ᱚᱱ ᱦᱤᱡᱩᱜ ᱵᱮᱲᱟ ᱨᱮᱦᱚᱸ ᱠᱤᱱ ᱛᱤᱸᱜᱩᱭᱮᱱ ᱜᱮᱭᱟ᱾ ᱟᱹᱵᱤᱱ ᱦᱮᱡ ᱫᱟᱲᱮᱭᱟᱜ ᱠᱟᱱᱟ ᱥᱮ ᱵᱟᱝᱟ ᱵᱷᱟᱞᱟ? ᱟᱹᱵᱤᱱ ᱡᱟᱦᱟᱸ ᱞᱮᱠᱟ ᱵᱤᱱ ᱛᱟᱲᱟᱢ ᱟᱠᱟᱫᱼᱟ ᱥᱮ, ᱟᱵᱚ ᱨᱟᱛ ᱜᱟᱹᱰᱤ ᱴᱷᱮᱱ ᱥᱮᱴᱮᱨᱚᱜ ᱢᱟᱲᱟᱝ ᱨᱮ ᱨᱟᱛ ᱜᱟᱹᱰᱤ ᱫᱚ ᱦᱟᱫᱟᱨ ᱦᱟᱫᱟᱨ ᱠᱚ ᱚᱨ ᱪᱟᱵᱟᱭᱟ᱾ ᱞᱚᱜᱚᱱ ᱦᱤᱡᱩᱜ ᱵᱤᱱ ᱫᱮᱞᱟ᱾ ᱮ ᱛᱮᱧᱟᱝ, ᱦᱮᱸ᱾ ᱵᱟᱠᱷᱟᱱ ᱫᱟᱹᱭ ᱵᱚᱱ ᱤᱫᱤ ᱛᱚᱨᱟᱭᱮᱭᱟ᱾ ᱵᱳᱢ, ᱟᱫᱚ ᱟᱢ ᱫᱟᱹᱭ ᱵᱟᱝ ᱤᱫᱤ ᱥᱟᱱᱟᱭᱮᱫ ᱢᱮᱭᱟ? ᱤᱧ ᱢᱟ ᱱᱚᱰᱮ ᱫᱷᱚᱨᱢᱚ ᱟᱥᱲᱟᱧ ᱠᱷᱩᱞᱟᱹᱣ ᱟᱠᱟᱫᱼᱟ ᱛᱚ, ᱟᱫᱚ ᱟᱢ ᱫᱟᱹᱭ ᱤᱫᱤ ᱥᱟᱱᱟ᱾ ᱟᱹᱵᱤᱱ ᱞᱟᱜᱮ ᱦᱤᱡᱩᱜ ᱵᱤᱱ᱾ ᱞᱮᱠᱷᱟᱱ ᱵᱷᱟᱹᱜᱤ ᱠᱚᱜᱼᱟ ᱦᱩᱱᱟᱹᱝ᱾ ᱵᱷᱟᱹᱜᱤ ᱫᱚ ᱵᱟᱝᱟ, ᱞᱟᱜᱮ ᱪᱚᱜᱟᱜ ᱵᱤᱱ ᱫᱟᱹ᱾ ᱭᱟ, ᱞᱟᱜᱮ ᱫᱮᱡᱚᱜ ᱵᱤᱱ᱾ ᱟᱹᱵᱤᱱ ᱫᱮᱡ ᱦᱚᱫᱚᱜ ᱠᱟᱱᱟ ᱥᱮ ᱵᱟᱝ ᱜᱮ ᱢᱟᱥᱮ? ᱮ ᱛᱮᱧᱟᱝ᱾ ᱪᱚᱜᱟ ᱦᱚᱪᱚ ᱠᱮᱫ ᱞᱤᱧᱟ, ᱵᱟᱭ ᱥᱴᱟᱨᱴᱮᱜᱼᱟ᱾ ᱥᱴᱟᱨᱴ ᱢᱮ ᱞᱚᱜᱚᱱ᱾ ᱭᱟ, ᱦᱟᱯᱮ ᱱᱚᱰᱮ ᱦᱚᱴᱚᱨᱮᱜ ᱟᱹᱧ ᱫᱚ, ᱱᱚᱰᱮ ᱦᱚᱴᱚᱨ ᱜᱮ ᱵᱟᱭ ᱜᱟᱱᱚᱜ ᱠᱟᱱᱟ᱾ ᱟᱨ ᱤᱧ ᱫᱚ ᱦᱮᱱᱟᱭ ᱦᱤᱡᱩᱜ ᱠᱟᱱᱟ ᱟᱨ ᱵᱟᱯᱮ ᱤᱫᱤᱭᱤᱧᱟ, ᱢᱟᱲᱟᱝ ᱫᱷᱟᱣ ᱞᱮᱠᱟ ᱯᱮ ᱟᱬᱜᱚ ᱜᱤᱰᱤ ᱦᱚᱴᱚ ᱠᱟᱹᱧᱟ᱾ ᱫᱟᱭᱟ ᱜᱮ᱾ ᱠᱷᱟᱹᱞᱤ ᱟᱢ ᱵᱚᱠᱚᱨ ᱵᱚᱠᱚᱨ ᱜᱮᱢ ᱛᱟᱦᱮᱸᱭᱮᱱᱟ᱾ ᱦᱟᱯᱮ᱾ ᱭᱟ, ᱢᱚᱠᱨᱟ᱾ ᱦᱮᱸ᱾ ᱢᱚᱠᱨᱟᱭᱟ᱾ ᱦᱮᱸ ᱭᱟ᱾ ᱟᱫᱚ ᱚᱠᱟ ᱥᱮᱱ ᱯᱮ ᱥᱮᱱ ᱞᱮᱱᱟ, ᱵᱟᱢ ᱞᱟᱹᱭ ᱵᱟᱲᱟᱭᱮᱫ ᱜᱮᱭᱟ ᱱᱮᱛᱟᱨ ᱢᱟ᱾ ᱚᱠᱟ ᱛᱮᱞᱮ ᱪᱟᱞᱟᱣ ᱞᱮᱱᱟ ᱵᱟ? ᱦᱳᱭ᱾ ᱭᱟ, ᱪᱟᱞᱟᱣ ᱦᱩᱭ ᱞᱮᱱᱟ, ᱵᱩᱡᱷᱟᱹᱣ ᱥᱮ᱾ ᱪᱟᱞᱟᱣ ᱦᱩᱭ ᱞᱮᱱᱟ? ᱦᱳᱭ᱾ ᱚᱠᱟᱛᱮ? ᱪᱟᱞᱟᱣ ᱦᱩᱭ ᱞᱮᱱᱟ ᱨᱟᱛ ᱜᱟᱹᱰᱤ ᱧᱮᱞ᱾ ᱳᱦᱳ, ᱨᱟᱛ ᱜᱟᱹᱰᱤ ᱵᱟᱥᱮ? ᱨᱟᱛ ᱜᱟᱹᱰᱤ ᱧᱮᱞ ᱞᱮ ᱪᱟᱞᱟᱣ ᱞᱮᱱᱟ ᱟᱫᱚ᱾ ᱨᱟᱛ ᱜᱟᱹᱰᱤ? ᱦᱳᱭ᱾ ᱜᱚᱦᱚᱲ ᱠᱮᱜᱼᱟ ᱯᱮ? ᱜᱚᱦᱚᱲ ᱢᱟᱱᱮ? ᱵᱤᱨ ᱨᱟᱛ ᱨᱟᱛ ᱭᱟ᱾ ᱨᱟᱛ ᱨᱟᱛ᱾ ᱨᱟᱛ ᱨᱟᱛ ᱞᱮ ᱜᱚᱦᱚᱲ ᱠᱮᱜᱼᱟ ᱟᱨ ᱟᱞᱚᱢ ᱞᱟᱹᱭ ᱛᱟᱞᱟᱝᱟ᱾ ᱯᱩᱨᱟᱹ ᱨᱟᱛ ᱨᱟᱛ᱾ ᱦᱚᱸ᱾ ᱮ ᱵᱟᱯ ᱨᱮ᱾ ᱮᱭ, ᱟᱫᱚ ᱟᱪᱪᱷᱟ, ᱠᱟᱹᱴᱤᱡ ᱞᱟᱹᱭ ᱠᱟᱛᱷᱟ ᱥᱮ, ᱢᱤᱫᱴᱟᱝ ᱪᱟᱞᱟᱜ ᱠᱟᱱᱟ ᱯᱮ, ᱢᱤᱫᱴᱟᱝ ᱤᱧ ᱦᱚᱸᱯᱮ ᱜᱟᱛᱮ ᱛᱟᱨᱟ ᱠᱤᱧᱟ ᱦᱩᱱᱟᱹᱝ᱾ ᱟᱪᱪᱷᱟ, ᱢᱤᱫᱴᱟᱝ ᱠᱟᱛᱷᱟ ᱞᱟᱹᱭ ᱢᱮᱥᱮ, ᱩᱱᱠᱤᱱ ᱫᱚ ᱚᱠᱚᱭ ᱠᱟᱱᱟ ᱠᱤᱱ ᱭᱟ? ᱦᱮᱸᱭᱟ, ᱟᱢ ᱫᱚ ᱱᱚᱣᱟ ᱟᱹᱛᱩ ᱨᱤᱱᱤᱡ ᱥᱮ ᱱᱚᱣᱟ ᱴᱚᱞᱟ ᱨᱤᱱᱤᱡ ᱥᱮ ᱟᱢ ᱫᱚ ᱵᱟᱦᱨᱮ ᱨᱤᱱᱤᱡ ᱠᱟᱱᱟᱢ, ᱞᱟᱹᱭ ᱢᱮᱥᱮ? ᱵᱟᱝ, ᱟᱹᱛᱩ ᱨᱤᱱᱤᱡ᱾ ᱱᱚᱣᱟ ᱟᱹᱛᱩ, ᱱᱚᱣᱟ ᱴᱚᱞᱟ ᱨᱤᱱᱤᱡ ᱜᱮ? ᱦᱳᱭ᱾ ᱭᱟ, ᱱᱩᱠᱤᱱ ᱫᱚ ᱤᱨᱤᱞᱤᱧ ᱠᱩᱲᱤ ᱛᱤᱠᱤᱱ ᱫᱚ ᱵᱟᱢ ᱪᱤᱱᱦᱟᱹᱣᱮᱫ ᱠᱤᱱᱟ ᱥᱮ? ᱚᱱᱟ ᱦᱚᱸᱭ ᱠᱩᱞᱤᱭᱤᱧᱟ ᱟᱨᱦᱚᱸ, ᱚᱠᱚᱭ ᱛᱤᱠᱤᱱ? ᱟᱪᱪᱷᱟ, ᱤᱨᱤᱞ ᱢᱟ ᱠᱩᱲᱤ ᱛᱤᱠᱤᱱ᱾ ᱟᱫᱚ ᱚᱠᱚᱭ ᱛᱤᱠᱤᱱ ᱞᱮᱠᱟᱢ ᱧᱮᱞᱮᱫ ᱠᱤᱱᱟ? ᱛᱚᱵᱮ ᱤᱧ ᱨᱤᱱ ᱫᱚ ᱥᱟᱸᱜᱟᱛ ᱠᱩᱲᱤ ᱠᱤᱱ ᱦᱩᱭᱩᱜᱼᱟ ᱵᱟᱥᱮ? ᱮᱠᱫᱚᱢ ᱟᱫᱚ᱾ ᱟᱫᱚ, ᱭᱟ, ᱱᱚᱝᱠᱟᱱ ᱥᱚᱢᱚᱭ ᱨᱮᱫᱚ ᱤᱧ ᱦᱚᱸᱢ ᱦᱚᱦᱚ ᱠᱤᱧᱟ ᱥᱮ, ᱤᱧ ᱦᱚᱸᱧ ᱜᱚᱲᱚ ᱠᱟᱯᱮᱭᱟ᱾ ᱭᱟ, ᱜᱚᱲᱚ ᱫᱚᱢ ᱜᱚᱲᱚ ᱟᱞᱮᱭᱟ ᱫᱚ, ᱦᱮᱸ? ᱟᱞᱮ ᱫᱚ ᱪᱮᱫ ᱠᱩᱢᱵᱽᱲᱩ ᱞᱟᱜᱟ ᱞᱮ ᱪᱟᱞᱟᱜ ᱠᱟᱱᱟ ᱥᱮ ᱚᱠᱟᱨᱮ ᱪᱮᱫ ᱥᱮᱸᱫᱽᱨᱟ ᱞᱮ ᱪᱟᱞᱟᱜ ᱠᱟᱱᱟ? ᱭᱟ, ᱟᱞᱮ ᱫᱚ ᱨᱟᱛ ᱜᱟᱹᱰᱤ ᱧᱮᱞ ᱞᱮ ᱪᱟᱞᱟᱜ ᱠᱟᱱ ᱛᱟᱦᱮᱸᱫ, ᱦᱮᱸ? ᱟᱨ ᱱᱚᱣᱟ ᱜᱟᱹᱰᱤ ᱢᱟᱢ ᱧᱮᱞᱮᱜᱼᱟ, ᱱᱚᱜᱼᱚᱭ ᱰᱷᱤᱯᱪᱩ ᱪᱩᱯᱤ ᱜᱟᱹᱰᱤ, ᱦᱮᱸ? ᱱᱚᱰᱮ ᱯᱮ ᱦᱚᱲ ᱠᱷᱚᱱ ᱡᱟᱹᱥᱛᱤᱢ ᱥᱟᱦᱚᱵᱟ? ᱦᱮᱸ, ᱵᱟᱢ ᱥᱟᱦᱚᱵᱟ᱾ ᱟᱨ ᱡᱩᱫᱤ ᱟᱢᱤᱧ ᱞᱟᱹᱭᱟᱢᱟ ᱦᱩᱱᱟᱹᱝ, ᱟᱢ ᱢᱟ ᱪᱟᱞᱟᱜ ᱞᱟᱹᱜᱤᱫ ᱮᱢ ᱵᱚᱲᱦᱮᱜᱼᱟ᱾ ᱟᱢ ᱫᱚ ᱪᱮᱫ ᱴᱟᱹᱝᱠᱤ ᱫᱮᱡ ᱠᱮᱢᱟ? ᱥᱟᱹᱨᱤ ᱠᱟᱛᱷᱟ ᱜᱮᱛᱚ, ᱴᱟᱹᱝᱠᱤ ᱨᱮ ᱫᱮᱡ ᱵᱟᱝ ᱜᱟᱱᱚᱜᱼᱟ᱾ ᱟᱫᱚ? ᱴᱟᱹᱝᱠᱤ ᱨᱮ ᱫᱮᱡ ᱵᱟᱝ ᱜᱟᱱᱚᱜᱼᱟ᱾ ᱮ ᱛᱮᱧᱟᱝ, ᱦᱮᱸ? ᱵᱟᱲᱟᱭᱟᱢ, ᱚᱱᱮ ᱵᱷᱟᱭ ᱵᱷᱟᱭ ᱟᱹᱪᱩᱨᱚᱜ ᱠᱟᱱ ᱛᱟᱦᱮᱸ ᱫᱚ, ᱦᱮᱸ᱾ ᱤᱧ ᱫᱚ ᱚᱱᱟ ᱨᱮ ᱫᱮᱡ ᱥᱟᱱᱟ ᱞᱤᱫᱤᱧ ᱛᱟᱦᱮᱸᱫ᱾ ᱠᱚᱢᱟ ᱫᱚ ᱵᱟᱝ ᱪᱚᱜᱟᱜ ᱥᱟᱱᱟᱭᱮᱫ ᱢᱮᱭᱟ ᱥᱮ ᱟᱫᱚ? ᱟᱨ ᱤᱧ ᱫᱚ ᱚᱱᱟ ᱜᱮᱰᱮ ᱜᱟᱹᱰᱤ᱾ ᱦᱮᱸ? ᱚᱱᱟ ᱠᱚᱦᱚᱸ ᱛᱟᱦᱮᱸ ᱠᱟᱱᱟ ᱵᱟᱝ? ᱵᱷᱟᱜᱽᱭᱚ ᱵᱮᱥ᱾ ᱜᱟᱰᱮ ᱜᱟᱹᱰᱤ, ᱵᱷᱟᱭ ᱵᱷᱟᱭ ᱵᱷᱟᱜᱽᱭᱚ ᱵᱮᱥ ᱟᱢ ᱵᱟᱢ ᱪᱟᱞᱟᱣ ᱞᱮᱱᱟ᱾ ᱟᱨ ᱵᱟᱝᱠᱷᱟᱱ ᱫᱚ? ᱟᱨ ᱵᱟᱝᱠᱷᱟᱱ ᱱᱚᱜᱼᱚᱭ ᱱᱤᱛᱚᱜ ᱛᱟᱹᱠᱤᱡ ᱮᱫ ᱢᱮ ᱛᱟᱦᱮᱱ᱾ ᱚᱦᱚ᱾ ᱥᱟᱞᱟᱢ ᱞᱚᱦᱚᱢ ᱠᱚᱜ ᱟᱭᱟ ᱦᱩᱱᱟᱹᱝᱚᱜ᱾ ᱭᱟ, ᱚᱱᱠᱟᱱᱟᱜ ᱠᱚ ᱛᱟᱦᱮᱸ ᱠᱟᱱᱟ ᱜᱟᱰᱮ ᱜᱟᱹᱰᱤ ᱠᱚ᱾ ᱦᱚᱸ᱾ ᱟᱨ ᱪᱮᱫ ᱠᱚ ᱛᱟᱦᱮᱸ ᱠᱟᱱᱟ? ᱟᱨ ᱪᱮᱫ? ᱢᱮᱱᱠᱷᱟᱱ ᱤᱧ ᱫᱚ ᱡᱚᱛᱚ ᱠᱷᱚᱱ ᱢᱤᱫᱴᱟᱝ ᱵᱷᱮᱜᱟᱨ ᱡᱤᱱᱤᱥᱤᱧ ᱧᱮᱞ ᱠᱮᱜᱼᱟ᱾ ᱟᱨ ᱵᱷᱮᱜᱟᱨ? ᱦᱤᱸᱰᱚᱞ ᱠᱚ ᱛᱟᱦᱮᱸ ᱞᱮᱱᱟ᱾ ᱦᱤᱸᱰᱚᱞ ᱟᱨᱦᱚᱸ? ᱦᱚᱸ᱾ ᱦᱮᱸ? ᱦᱚᱲ ᱛᱤᱱᱟᱹᱜ ᱠᱚ ᱛᱟᱦᱮᱸ ᱠᱟᱱᱟ? ᱦᱚᱲ ᱛᱚ ᱡᱟᱛᱨᱟ ᱞᱮᱠᱟ᱾ ᱭᱟ, ᱵᱩᱡᱩᱛ, ᱵᱩᱡᱩᱛ ᱥᱤᱢ ᱥᱩᱠᱨᱤ ᱢᱩᱡ ᱩᱯᱤ ᱞᱮᱠᱟ ᱦᱚᱲ ᱫᱚ, ᱵᱩᱡᱷᱟᱹᱣ᱾ ᱫᱤᱱ ᱠᱟᱞᱚᱢᱤᱧ ᱪᱟᱞᱟᱣᱱᱟ ᱯᱩᱨᱤ᱾ ᱯᱩᱨᱤ ᱨᱮᱦᱚᱸ ᱵᱮᱥ ᱜᱮ᱾ ᱤᱱᱟᱹ ᱯᱚᱨᱮ ᱯᱩᱠᱲᱤᱧ ᱪᱟᱞᱟᱣᱮᱱᱟ᱾ ᱯᱩᱠᱲᱤ ᱨᱮᱦᱚᱸ ᱵᱮᱥ ᱜᱤᱧ ᱧᱮᱞ ᱠᱮᱫᱟ᱾ ᱦᱚᱸ, ᱤᱱᱟᱹ ᱯᱚᱨᱮ ᱜᱩᱯᱪᱩᱯ ᱤᱧ ᱪᱟᱞᱟᱣ ᱞᱮᱱᱟ᱾ ᱚᱸᱰᱮ ᱦᱚᱸ ᱵᱮᱥ ᱜᱤᱧ ᱧᱮᱞ ᱠᱮᱜᱼᱟ ᱨᱟᱛ ᱜᱟᱹᱰᱤ᱾ ᱜᱩᱞᱜᱩᱞᱟ? ᱜᱩᱞᱜᱩᱞᱟ ᱫᱚ ᱵᱟᱹᱧ ᱪᱟᱞᱟᱣ ᱟᱠᱟᱱ ᱛᱟᱞᱟᱝᱟ ᱟᱫᱚ᱾ ᱟᱪᱪᱷᱟ, ᱜᱩᱞᱜᱩᱞᱟ ᱫᱚ ᱚᱠᱟ ᱥᱮᱫ? ᱟᱪᱪᱷᱟ, ᱜᱩᱞᱜᱩᱞᱟ ᱫᱚ ᱟᱨᱦᱚᱸ ᱚᱠᱟ ᱥᱮᱫ? ᱦᱳᱭ᱾ ᱡᱟᱝᱛᱮᱫ ᱢᱮ, ᱜᱩᱞᱜᱩᱞᱟ ᱫᱚ ᱚᱱᱟ ᱯᱩᱠᱲᱤ ᱥᱩᱨ ᱫᱚ ᱵᱟᱝᱟ? ᱮ ᱛᱮᱧᱟᱝ, ᱟᱹᱞᱤᱧ ᱢᱤᱫ ᱫᱤᱱ ᱤᱫᱤ ᱞᱤᱧ ᱢᱮᱥᱮ ᱜᱩᱞᱜᱩᱞᱟ ᱫᱟᱬᱟᱱ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱜᱩᱞᱜᱩᱞᱟ ᱨᱮᱫᱚ ᱨᱟᱛ ᱜᱟᱹᱰᱤ ᱫᱚ ᱵᱟᱠᱚ ᱪᱟᱹᱞᱩᱭᱟ᱾ ᱟᱫᱚ? ᱨᱟᱛ ᱜᱟᱹᱰᱤ ᱫᱚ ᱵᱟᱝᱟ᱾ ᱟᱫᱚ ᱪᱮᱫ ᱠᱚ ᱪᱟᱹᱞᱩᱭᱟ? ᱚᱸᱰᱮ ᱫᱚ ᱠᱷᱟᱹᱞᱤ ᱢᱚᱴᱚᱨ ᱜᱟᱹᱰᱤ᱾ ᱦᱳᱭ, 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 ᱜᱩᱞᱜᱩᱞᱟ ᱨᱮ ᱠᱷᱟᱹᱞᱤ ᱢᱚᱴᱚᱨ ᱜᱟᱹᱰᱤ᱾ ᱢᱮᱱᱠᱷᱟᱱ ᱛᱟᱞᱟᱝ, ᱱᱤᱭᱟᱹ ᱫᱮᱠᱷᱟ ᱱᱚᱝᱠᱟᱱ ᱨᱟᱛ ᱜᱟᱹᱰᱤᱧ ᱧᱮᱞ ᱠᱮᱜᱼᱟ, ᱟᱹᱰᱤ ᱚᱡᱚᱵ ᱭᱟ᱾ ᱚᱡᱚᱵ ᱡᱤᱱᱤᱥ? ᱟᱹᱰᱤ ᱚᱡᱚᱵ ᱡᱤᱱᱤᱥ᱾ ᱪᱮᱫ ᱡᱤᱱᱤᱥ? ᱢᱟᱲᱟᱝ ᱫᱚᱧ ᱧᱮᱞ ᱞᱮᱜᱼᱟ ᱠᱟᱨ ᱢᱚᱴᱚᱨ ᱨᱮ, ᱢᱮᱱᱠᱷᱟᱱ ᱱᱤᱭᱟᱹ ᱫᱮᱠᱷᱟ ᱫᱚ ᱧᱮᱞ ᱠᱮᱜᱼᱟ ᱨᱟᱛ ᱜᱟᱹᱰᱤ ᱨᱮ ᱰᱤᱥ ᱵᱨᱮᱠ᱾